ᱛᱮᱦᱮᱧ ᱫᱚ ᱤᱥᱚᱯᱟᱜ ᱠᱟᱹᱦᱱᱤ ᱠᱚ ᱠᱷᱚᱱ ᱢᱤᱫᱴᱮᱡ ᱠᱟᱹᱦᱱᱤ ᱵᱚᱱ ᱟᱸᱡᱚᱢᱟ᱾ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱦᱩᱸᱰᱟᱹᱨ ᱟᱨ ᱜᱩᱯᱤ ᱠᱚᱲᱟ᱾ ᱢᱤᱫᱴᱮᱱ ᱜᱩᱯᱤ ᱜᱤᱫᱽᱨᱟᱹᱭ ᱛᱟᱦᱮᱸ ᱠᱟᱱᱟ᱾ ᱩᱱᱤ ᱫᱚ ᱟᱡ ᱨᱮᱱ ᱜᱟᱹᱭ ᱰᱟᱝᱨᱟ ᱵᱤᱨ ᱟᱲᱮ ᱥᱮᱡ ᱟᱹᱛᱤᱧ ᱠᱚᱭ ᱤᱫᱤ ᱠᱚᱣᱟ᱾ ᱩᱱᱤ ᱫᱚ ᱫᱤᱱᱟᱹᱢ ᱦᱤᱞᱳᱜ ᱜᱩᱯᱤ ᱜᱩᱯᱤ ᱛᱮ ᱟᱹᱲᱤᱥᱮᱱᱟ᱾ ᱢᱤᱫ ᱫᱤᱱ ᱫᱚ ᱦᱚᱲ ᱮᱲᱮ ᱠᱟᱛᱮ ᱨᱟᱹᱥᱠᱟᱹᱜ ᱮ ᱦᱩᱫᱤᱥᱮᱱᱟ᱾ ᱟᱪᱠᱟ ᱜᱮ ᱦᱚᱦᱚᱭ ᱮᱦᱚᱵ ᱮᱱᱟ, "ᱦᱩᱸᱰᱟᱹᱨ, ᱦᱩᱸᱰᱟᱹᱨ, ᱦᱩᱸᱰᱟᱹᱨ, ᱵᱟᱧᱪᱟᱣᱤᱧ ᱯᱮ, ᱵᱟᱧᱪᱟᱣᱤᱧ ᱯᱮ!" ᱩᱱᱤ ᱫᱚᱭ ᱵᱟᱰᱟᱭ ᱠᱟᱱ ᱛᱟᱦᱮᱸ ᱠᱟᱱ ᱜᱮᱭᱟ ᱡᱮ ᱦᱚᱲ ᱠᱚᱫᱚ ᱩᱱᱤᱭᱟᱜ ᱦᱚᱦᱚ ᱟᱸᱡᱚᱢ ᱛᱮ ᱵᱟᱧᱪᱟᱣ ᱞᱟᱹᱜᱤᱫ ᱠᱚ ᱫᱟᱹᱲ ᱟᱹᱜᱩᱭᱟ᱾ ᱱᱚᱣᱟ ᱫᱚ ᱟᱡ ᱞᱟᱹᱜᱤᱫ ᱟᱹᱰᱤ ᱞᱟᱸᱫᱟ ᱠᱟᱛᱷᱟ ᱜᱮ ᱦᱩᱭᱩᱜᱼᱟ᱾ ᱥᱟᱹᱨᱤᱜᱮ ᱦᱚᱦᱚ ᱟᱸᱡᱚᱢ ᱛᱮ ᱢᱤᱫ ᱫᱤᱱ ᱫᱚ ᱟᱛᱳ ᱨᱮᱱ ᱦᱚᱲ ᱟᱠᱚᱣᱟᱜ ᱴᱷᱮᱸᱜᱟ, ᱴᱮᱸᱜᱚᱡ, ᱠᱟᱹᱯᱤ ᱟᱨ ᱠᱷᱟᱱᱰᱟᱣᱟᱱ ᱛᱮᱠᱚ ᱫᱟᱹᱲ ᱟᱹᱜᱩ ᱠᱮᱫᱟ᱾ "ᱩᱠᱩᱨᱤᱡ ᱦᱩᱸᱰᱟᱹᱨ ᱫᱚ ᱚᱠᱟᱨᱮ?" ᱩᱱᱤ ᱠᱚ ᱠᱩᱞᱤ ᱠᱮᱫᱮᱭᱟ᱾ "ᱦᱩᱸᱰᱟᱹᱨ ᱫᱚ ᱵᱟᱹᱱᱩᱭᱟ᱾ ᱤᱧ ᱫᱚ ᱟᱯᱮ ᱫᱟᱹᱲ ᱟᱹᱜᱩ ᱦᱚᱪᱚ ᱯᱮ ᱞᱟᱹᱜᱤᱫ ᱮᱲᱮ ᱯᱮᱧ ᱢᱮᱱ ᱞᱮᱫᱟ᱾" ᱜᱩᱯᱤ ᱠᱚᱲᱟ ᱫᱚ ᱠᱷᱟᱜ ᱠᱷᱟᱜ ᱞᱟᱸᱫᱟ ᱠᱟᱛᱮᱭ ᱢᱮᱱ ᱠᱮᱫᱟ, "ᱱᱚᱝᱠᱟ ᱛᱟᱢᱟᱥᱟ ᱫᱚ ᱵᱟᱝ ᱥᱟᱡᱟᱣᱚᱜ ᱠᱟᱱᱟ᱾" ᱟᱛᱳ ᱦᱚᱲ ᱠᱚ ᱢᱮᱱ ᱠᱮᱫᱟ ᱟᱨ ᱨᱟᱸᱜᱟᱣ ᱠᱟᱛᱮ ᱟᱯᱟᱱ ᱟᱹᱯᱤᱱ ᱠᱚ ᱪᱟᱞᱟᱣ ᱵᱟᱲᱟᱭᱮᱱᱟ᱾ ᱚᱱᱠᱟ ᱜᱮ ᱩᱱᱤ ᱠᱚᱲᱟ ᱫᱚ ᱵᱟᱨ ᱯᱮ ᱫᱷᱟᱣ ᱛᱮ ᱮᱲᱮ ᱠᱮᱫ ᱠᱚᱣᱟ᱾ ᱢᱩᱪᱟᱹᱫ ᱨᱮ ᱟᱛᱳ ᱦᱚᱲ ᱫᱚ ᱱᱚᱝᱠᱟᱱ ᱠᱟᱹᱢᱤ ᱛᱮ ᱟᱹᱰᱤ ᱠᱚ ᱟᱹᱲᱤᱥᱮᱱᱟ᱾ ᱢᱤᱫ ᱫᱤᱱ ᱫᱚ ᱥᱟᱹᱨᱤᱜᱮ ᱦᱩᱸᱰᱟᱹᱨᱮ ᱦᱮᱡ ᱮᱱᱟ᱾ ᱜᱩᱯᱤ ᱠᱚᱲᱟ ᱫᱚ ᱜᱚᱲᱚ ᱞᱟᱹᱜᱤᱫ ᱠᱟᱡᱟᱠ ᱮ ᱦᱚᱦᱚ ᱠᱮᱫᱟ᱾ ᱟᱭᱢᱟ ᱦᱚᱲ ᱠᱚ ᱟᱸᱡᱚᱢ ᱠᱮᱫᱟ, ᱢᱮᱱᱠᱷᱟᱱ ᱚᱠᱚᱭ ᱜᱮ ᱵᱟᱠᱚ ᱦᱮᱡ ᱞᱮᱱᱟ᱾ ᱥᱤᱠᱷᱟᱹᱣᱱᱟ ᱚᱠᱛᱮ ᱞᱮᱠᱟᱛᱮ ᱵᱮᱵᱚᱦᱟᱨ ᱢᱮ᱾ ᱫᱩᱞᱟᱹᱲᱤᱭᱟᱹ ᱜᱤᱫᱽᱨᱟᱹ ᱠᱚ, ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫᱚᱜ ᱠᱟᱱᱟ᱾ ᱢᱚᱡᱽ ᱛᱮ ᱛᱟᱦᱮᱱ ᱛᱟᱵᱚᱱ ᱯᱮ, ᱢᱚᱡᱽ ᱛᱮ ᱯᱟᱲᱦᱟᱜ ᱯᱮ, ᱜᱚ ᱵᱟᱵᱟ ᱟᱨ ᱥᱮᱬᱟ ᱠᱚᱣᱟᱜ ᱦᱩᱠᱩᱢ ᱵᱟᱛᱟᱣ ᱯᱮ᱾ ᱫᱟᱨᱟᱭ ᱟᱠᱷᱲᱟ ᱨᱮ ᱟᱨᱦᱚᱸ ᱤᱥᱚᱯᱟᱜ ᱢᱤᱫᱴᱮᱱ ᱠᱟᱹᱦᱱᱤ ᱵᱚᱱ ᱟᱸᱡᱚᱢᱟ᱾